इस स्पोर्ट्स के कार्यक्रम में भी भाग लेकर के आप नाना प्रकार के जो पुरस्कार हैं, उसके हकदार बन सकते हैं। तो निश्चित रूप से कल कहीं ना कहीं ज्यादा से ज्यादा संख्या में आप आने का प्रयास करें। इस टूर्नामेंट के फाइनल कार्यक्रम में आप शामिल होने का प्रयास करेंगे। साथ ही साथ कल कहीं ना कहीं नाइट शो प्रोग्राम का भी आयोजन रखा गया है। रात को ये कार्यक्रम होगी, नाइट शो का प्रोग्राम, तो इसमें टिकट दर रखा गया है मात्र 50 रुपया। आप 50 रुपया दे करके रात भर जो है आप आनंद ले सकते हैं। तो निश्चित रूप से इस कार्यक्रम को भी सफल करने में आप हमारा सहयोग जरूर करेंगे। ᱜᱟᱯᱟ ᱵᱟᱫ ᱫᱤᱱ ᱨᱮ ᱱᱤᱥᱪᱤᱛ ᱨᱩᱯ ᱛᱮ ᱱᱤᱭᱟᱹ ᱜᱮᱞᱮ ᱟᱥᱚᱜᱼᱟ ᱡᱮ ᱯᱟᱨᱚᱢᱮᱱ ᱯᱮ ᱫᱤᱱ ᱟᱨ ᱛᱮᱦᱮᱧᱟᱜ ᱫᱤᱱ, ᱯᱩᱱᱟᱜ ᱫᱤᱱ ᱨᱮᱦᱚᱸ ᱪᱮᱫ ᱞᱮᱠᱟ ᱱᱚᱣᱟ ᱟᱰᱮ ᱯᱟᱥᱮ ᱠᱷᱚᱱ, ᱥᱩᱨ ᱥᱟᱺᱜᱤᱧ ᱠᱷᱚᱱ ᱜᱚᱜᱚ ᱵᱟᱵᱟ ᱵᱚᱭᱦᱟ ᱢᱤᱥᱨᱟ ᱠᱚᱯᱮ ᱦᱮᱡ ᱥᱮᱴᱮᱨᱮᱱ, ᱱᱚᱝᱠᱟ ᱜᱮᱞᱮ ᱟᱥᱚᱜᱼᱟ ᱡᱮᱢᱚᱱ ᱜᱟᱯᱟᱣᱟᱜ ᱫᱤᱱ ᱨᱮᱦᱚᱸ ᱱᱚᱣᱟ ᱠᱷᱚᱱ ᱦᱚᱸ ᱥᱟᱸᱜᱮ ᱢᱟᱪᱷᱟ ᱥᱚᱝᱠᱷᱟ ᱨᱮ ᱡᱮᱢᱚᱱ ᱵᱚᱱ ᱥᱮᱴᱮᱨᱚᱜ ᱢᱟ ᱡᱚᱛᱚ ᱠᱚᱜᱮ᱾ ᱟᱨ ᱚᱠᱟ ᱡᱤᱭᱚᱱ ᱡᱷᱟᱨᱱᱟ ᱠᱞᱟᱵᱽ ᱵᱟᱝᱥᱤ ᱜᱟᱰᱟ ᱠᱚᱴᱟᱞ ᱯᱚᱠᱚᱨ ᱥᱮᱫ ᱠᱷᱚᱱ ᱚᱠᱟ 5 ᱫᱤᱱ ᱨᱮᱱᱟᱜ ᱯᱷᱩᱴᱵᱚᱞ ᱴᱩᱨᱱᱟᱢᱮᱱᱴ ᱥᱟᱶ ᱥᱚᱸᱜᱮ ᱛᱮ ᱢᱤᱫ ᱧᱤᱫᱟᱹ ᱞᱟᱹᱜᱤᱫ ᱥᱟᱱᱛᱟᱞᱤ ᱜᱟᱭᱟᱱ ᱡᱟᱛᱨᱟ ᱠᱚ ᱚᱠᱟ ᱠᱚ ᱥᱟᱡ ᱥᱟᱯᱲᱟᱣ ᱟᱠᱟᱫ, ᱡᱮᱢᱚᱱ ᱱᱚᱣᱟ ᱠᱚ ᱯᱨᱳᱜᱨᱟᱢ ᱵᱚᱱ ᱧᱮᱞ ᱥᱟᱸᱜᱮ ᱫᱟᱲᱮᱭᱟᱜᱼᱟ᱾ ᱮᱱᱛᱮ ᱯᱟᱹᱦᱤᱞ ᱫᱷᱟᱣ ᱚᱠᱟ ᱫᱚ ᱱᱚᱣᱟ ᱵᱟᱝᱥᱤ ᱜᱟᱰᱟ ᱨᱮᱱᱟᱜ ᱜᱟᱭᱟᱱ ᱴᱟᱺᱰᱤ ᱨᱮᱠᱚ ᱥᱮᱴᱮᱨᱚᱜ ᱠᱟᱱᱟ, ᱚᱠᱟ ᱡᱟᱛᱨᱟ ᱯᱟᱨᱴᱤ ᱠᱚ, ᱱᱩᱠᱩ ᱫᱚ ᱱᱤᱭᱩ ᱜᱨᱩᱯ ᱠᱟᱱᱟ ᱟᱨ ᱟᱹᱰᱤ ᱢᱚᱡᱽ ᱜᱨᱩᱯ ᱠᱟᱱᱟ ᱠᱚ᱾ ᱟᱨ ᱚᱠᱟ ᱱᱚᱣᱟ ᱜᱨᱩᱯ ᱠᱚ ᱥᱮᱴᱮᱨᱚᱜ ᱠᱟᱱᱟ, ᱱᱩᱠᱩ ᱫᱚ ᱱᱤᱭᱩ ᱥᱮᱨᱢᱟ ᱤᱯᱤᱞ ᱚᱯᱮᱨᱟ, ᱢᱩᱨᱢᱩ ᱱᱟᱭᱤᱴ ᱫᱷᱟᱢᱟᱠᱟ, ᱢᱟᱞᱫᱟ, ᱣᱮᱥᱴ ᱵᱮᱝᱜᱚᱞ ᱠᱷᱚᱱ᱾ ᱟᱨ ᱱᱩᱠᱩ ᱦᱚᱛᱮᱛᱮ ᱚᱠᱟ ᱱᱟᱦᱟᱜ ᱱᱚᱣᱟ ᱵᱟᱝᱥᱤ ᱜᱟᱰᱟ ᱨᱮᱱᱟᱜ ᱜᱟᱭᱟᱱ ᱴᱟᱺᱰᱤ ᱨᱮ ᱚᱠᱟ ᱜᱟᱭᱟᱱ ᱯᱩᱛᱷᱤ ᱩᱫᱩᱜᱚᱜᱼᱟ, ᱟᱹᱰᱤ ᱢᱚᱡᱽ ᱜᱟᱭᱟᱱ ᱯᱩᱛᱷᱤ ᱠᱟᱱᱟ᱾ ᱱᱚᱣᱟ 2023 ᱨᱮᱱᱟᱜ ᱥᱚᱨᱮᱥ ᱜᱟᱭᱟᱱ ᱯᱩᱛᱷᱤ ᱠᱟᱱᱟ, ᱢᱤᱫ ᱧᱮᱞ ᱡᱚᱝ ᱞᱮᱠᱟᱱ ᱦᱟᱦᱟᱲᱟ ᱜᱮ ᱥᱟᱱᱛᱟᱲᱤ ᱜᱟᱭᱟᱱ ᱯᱩᱛᱷᱤ, ᱚᱠᱟ ᱫᱚ ᱢᱟᱭᱟ ᱱᱟᱹᱲᱤ ᱛᱮ ᱜᱟᱵᱟᱱ ᱟᱠᱟᱱ, ᱫᱩᱞᱟᱹᱲ ᱱᱟᱹᱲᱤ ᱛᱮ ᱡᱟᱞᱮ ᱛᱷᱟᱞᱮ ᱟᱠᱟᱱ ᱢᱤᱫ ᱧᱮᱞ ᱡᱚᱝ ᱞᱮᱠᱟᱱ ᱦᱟᱦᱟᱲᱟ ᱜᱮ ᱥᱟᱱᱛᱟᱲᱤ ᱜᱟᱭᱟᱱ ᱯᱩᱛᱷᱤ, ᱚᱠᱟ ᱫᱚ ᱱᱚᱣᱟ ᱨᱮᱱ ᱚᱱᱚᱞᱤᱭᱟᱹ ᱢᱟᱱᱟᱜ ᱠᱚᱞᱚᱢ ᱨᱟᱦᱟ ᱛᱮ ᱞᱤᱸᱜᱤ ᱩᱰᱩᱠ ᱟᱠᱟᱱ ᱵᱩᱨᱩ ᱡᱷᱟᱨᱱᱟ ᱫᱟᱜ ᱞᱮᱠᱟ ᱨᱤᱞᱟᱹᱢᱟᱞᱟ ᱢᱤᱫ ᱧᱮᱞ ᱡᱚᱝ ᱞᱮᱠᱟᱱ ᱚᱠᱟ ᱜᱟᱭᱟᱱ ᱯᱩᱛᱷᱤ ᱠᱟᱱᱟ᱾ ᱧᱩᱨ ᱮᱱᱟ ᱡᱟᱸᱜᱟ ᱯᱟᱹᱭᱨᱤ, ᱦᱟᱞᱟᱝ ᱠᱮᱫᱟᱭ ᱡᱤᱣᱤ ᱡᱩᱨᱤ᱾ ᱱᱚᱣᱟ ᱨᱮᱱᱟᱜ ᱚᱠᱟ ᱜᱟᱭᱟᱱ ᱯᱩᱛᱷᱤ ᱛᱟᱦᱮᱱᱟ᱾ ᱫᱟᱞ ᱛᱮ ᱫᱟᱞ ᱧᱟᱢ ᱠᱮᱫᱟ, ᱥᱟᱭᱤᱰ ᱨᱮᱱᱟᱜ ᱵᱚᱞ ᱫᱚ ᱟᱵᱚ ᱵᱟᱵᱟ ᱦᱚᱲ ᱠᱚ᱾ ᱚᱠᱟ ᱜᱟᱭᱟᱱ ᱯᱩᱛᱷᱤ ᱛᱟᱦᱮᱱᱟ, ᱱᱚᱣᱟ ᱫᱚ ᱧᱩᱨ ᱮᱱᱟ ᱡᱟᱸᱜᱟ ᱯᱟᱹᱭᱨᱤ, ᱦᱟᱞᱟᱝ ᱠᱮᱫᱟᱭ ᱡᱤᱣᱤ ᱡᱩᱨᱤ᱾ ᱱᱚᱣᱟ ᱨᱮᱱᱟᱜ ᱚᱠᱟ ᱴᱤᱠᱤᱴ ᱜᱚᱱᱚᱝ ᱛᱟᱦᱮᱱᱟ, ᱢᱟᱛᱨᱚ ᱱᱟᱦᱟᱜ 50 ᱴᱟᱠᱟ ᱛᱟᱦᱮᱱᱟ᱾ ᱟᱫᱚ ᱱᱤᱥᱪᱤᱛ ᱨᱩᱯ ᱛᱮ ᱫᱤᱥᱟᱹ ᱩᱭᱦᱟᱹᱨ ᱵᱚᱱ ᱫᱚᱦᱚᱭᱟ, ᱜᱟᱯᱟᱣᱟᱜ ᱫᱤᱱ, ᱫᱤᱱ ᱥᱮᱫ ᱫᱚ ᱯᱷᱩᱴᱵᱚᱞ ᱜᱟᱛᱮ ᱥᱟᱶ ᱥᱚᱸᱜᱮ ᱛᱮ ᱥᱯᱳᱨᱴᱥ ᱨᱮᱱᱟᱜ ᱠᱟᱨᱡᱚᱠᱨᱚᱢ ᱟᱨ ᱧᱤᱫᱟᱹ ᱥᱮᱫ ᱫᱚ ᱱᱟᱭᱤᱴ ᱥᱳ ᱯᱨᱳᱜᱨᱟᱢ᱾ ᱟᱨ ᱛᱮᱦᱮᱧᱟᱜ ᱫᱤᱱ ᱞᱟᱹᱜᱤᱫ ᱛᱤᱱᱟᱹᱜ ᱫᱚᱵᱚᱱ ᱥᱮᱴᱮᱨ ᱟᱠᱟᱱ, ᱛᱤᱱᱟᱹᱜ ᱫᱚᱵᱚᱱ ᱡᱟᱨᱣᱟ ᱵᱟᱲᱟ ᱟᱠᱟᱱᱟ, ᱟᱯᱮ ᱡᱚᱛᱚ ᱠᱚ ᱱᱚᱣᱟ ᱠᱞᱟᱵᱽ ᱥᱮᱫ ᱠᱷᱚᱱ ᱟᱭᱢᱟ ᱟᱭᱢᱟ ᱥᱟᱨᱦᱟᱣ᱾ ᱟᱨ ᱚᱱᱛᱚᱨ ᱢᱚᱱᱮ ᱠᱷᱚᱱ ᱟᱯᱮ ᱫᱷᱚᱱᱭᱚᱵᱟᱫ ᱞᱮ ᱮᱢᱟ ᱯᱮᱭᱟ᱾ ᱮᱱᱛᱮ ᱠᱟᱹᱦᱤ ᱱᱟ ᱠᱟᱹᱦᱤ ᱞᱟᱜᱟᱛᱟᱨ